ᱡᱚᱦᱟᱨ ᱜᱮ ᱥᱟᱱᱟᱢ ᱠᱚ᱾ ᱟᱨ ᱛᱤᱦᱤᱧ ᱫᱚ ᱟᱹᱰᱤ ᱨᱟᱹᱥᱠᱟᱹ ᱨᱮᱭᱟᱜ ᱥᱟᱸᱫᱮᱥ ᱟᱛᱮ ᱤᱧ ᱦᱮᱡ ᱟᱠᱟᱱᱟ᱾ ᱟᱹᱰᱤ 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 ᱟᱭᱢᱟ ᱥᱟᱨᱦᱟᱣ ᱥᱟᱱᱟᱢ ᱠᱚᱜᱮ, ᱡᱟᱦᱟᱸᱭ ᱠᱚ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ᱾ ᱛᱤᱦᱤᱧ ᱟᱯᱮᱭᱟᱜ ᱜᱚᱲᱚ ᱦᱚᱛᱮᱡ ᱛᱮ ᱱᱚᱣᱟ ᱪᱮᱱᱮᱞ 10,000 ᱯᱞᱟᱥ ᱥᱟᱵᱥᱠᱨᱟᱭᱵᱟᱨ ᱠᱚ ᱛᱤᱭᱟᱹᱜ ᱠᱮᱫᱟ᱾ ᱛᱚ ᱥᱟᱱᱟᱢ ᱠᱚᱜᱮ ᱟᱨᱦᱚᱸ ᱟᱹᱰᱤ ᱟᱭᱢᱟ ᱥᱟᱨᱦᱟᱣ᱾ ᱟᱨ ᱢᱤᱫᱴᱟᱝ ᱠᱟᱛᱷᱟ, ᱱᱚᱣᱟ ᱪᱮᱱᱮᱞ ᱨᱮ ᱟᱭᱢᱟ ᱦᱚᱲ ᱜᱮ ᱮᱠᱮᱱ ᱵᱷᱤᱰᱤᱭᱳ ᱜᱮᱯᱮ ᱧᱮᱞ ᱮᱫᱟ, ᱢᱮᱱᱠᱷᱟᱱ ᱥᱟᱵᱥᱠᱨᱟᱭᱤᱵ ᱫᱚ ᱵᱟᱝᱯᱮ ᱥᱟᱵᱥᱠᱨᱟᱭᱤᱵ ᱮᱫᱟ᱾ ᱟᱨᱮ ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ ᱟᱨ ᱜᱟᱛᱮ ᱴᱷᱮᱱ ᱥᱮᱭᱟᱨ ᱯᱮ᱾ ᱤᱱᱟᱹᱠᱷᱟᱱ ᱫᱚ ᱟᱨᱦᱚᱸ ᱱᱟᱯᱟᱭ ᱱᱟᱯᱟᱭ ᱵᱷᱤᱰᱤᱭᱳ ᱟᱛᱮ ᱤᱧ ᱦᱤᱡᱩᱜᱼᱟ᱾ ᱟᱨ ᱵᱷᱤᱰᱤᱭᱳ ᱪᱮᱫ ᱞᱮᱠᱟ ᱦᱩᱭᱩᱜ ᱠᱟᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱪᱮᱫ ᱞᱮᱠᱟᱱ ᱵᱷᱤᱰᱤᱭᱳ ᱠᱚ ᱧᱮᱞ ᱥᱟᱱᱟᱭᱮᱫ ᱯᱮᱭᱟ ᱚᱱᱟ ᱠᱚ ᱠᱚᱢᱮᱱᱴ ᱯᱮ ᱞᱟᱛᱟᱨ ᱨᱮ, ᱤᱧ ᱚᱱᱠᱟᱱᱟᱜ ᱜᱮ ᱵᱷᱤᱰᱤᱭᱳᱧ ᱟᱹᱜᱩᱭᱟ᱾ ᱱᱚᱜᱼᱚᱭ ᱧᱮᱞ ᱯᱮ, ᱢᱟᱛᱨᱚ 4.2% ᱦᱚᱲ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱷᱤᱰᱤᱭᱳ ᱠᱚ ᱧᱮᱞ ᱮᱫᱟ, ᱟᱨ 95.8% ᱦᱚᱲ ᱪᱮᱱᱮᱞ ᱵᱟᱝ ᱠᱚ ᱥᱟᱵᱥᱠᱨᱟᱭᱤᱵ ᱠᱟᱫᱟ ᱟᱨ ᱵᱷᱤᱰᱤᱭᱳ ᱠᱚ ᱧᱮᱞ ᱮᱫᱟ᱾ ᱟᱨᱮ ᱱᱚᱝᱠᱟ ᱫᱚ ᱪᱮᱫᱟᱜ? ᱪᱮᱱᱮᱞ ᱦᱚᱸ ᱥᱟᱵᱥᱠᱨᱟᱭᱤᱵ ᱯᱮ, ᱤᱱᱟᱹᱠᱷᱟᱱ ᱫᱚ ᱟᱨᱦᱚᱸ ᱤᱧ ᱢᱚᱡᱟᱧ ᱵᱩᱡᱟ, ᱨᱟᱹᱥᱠᱟᱹᱧ ᱵᱩᱡᱟ, ᱟᱨᱦᱚᱸ ᱵᱷᱟᱜᱮ ᱵᱷᱟᱜᱮᱭᱟᱜ ᱵᱷᱤᱰᱤᱭᱳᱧ ᱵᱮᱱᱟᱣᱟ᱾ ᱛᱚ ᱥᱟᱵᱥᱠᱨᱟᱭᱤᱵ ᱛᱟᱵᱚᱱ ᱯᱮ, ᱜᱚᱲᱚ ᱤᱢᱟᱹᱧ ᱯᱮ, ᱤᱱᱟᱹᱠᱷᱟᱱ ᱜᱮ ᱤᱧ ᱟᱨᱚ ᱱᱟᱯᱟᱭ ᱱᱟᱯᱟᱭ ᱵᱷᱤᱰᱤᱭᱳᱧ ᱵᱮᱱᱟᱣᱟ᱾ ᱟᱯᱮᱭᱟᱜ ᱜᱚᱲᱚ ᱜᱮ ᱤᱧᱟᱹᱜ ᱫᱟᱲᱮ᱾ ᱛᱚ ᱟᱭᱢᱟ ᱦᱚᱲ ᱜᱮᱯᱮ ᱠᱚᱢᱮᱱᱴ ᱫᱟ, ᱩᱱᱠᱩ ᱥᱟᱱᱟᱢ ᱠᱚᱜᱮ ᱟᱹᱰᱤ ᱟᱭᱢᱟ ᱥᱟᱨᱦᱟᱣ᱾ ᱛᱚ ᱩᱱᱠᱩ ᱠᱚ ᱢᱩᱫᱽᱨᱮ ᱢᱤᱫ ᱵᱟᱨ ᱦᱚᱲ ᱱᱚᱣᱟ ᱠᱚᱢᱮᱱᱴ ᱠᱟᱫᱟ ᱠᱚ ᱡᱮ ᱱᱚᱝᱠᱟᱱᱟᱜ ᱵᱷᱤᱰᱤᱭᱳ ᱥᱮ ᱟᱨᱦᱚᱸ ᱱᱟᱯᱟᱭ ᱵᱷᱤᱰᱤᱭᱳ ᱵᱮᱱᱟᱣ ᱢᱮ᱾ ᱛᱚ ᱩᱱᱠᱩ ᱠᱚ ᱢᱩᱫᱽᱨᱮ ᱵᱟᱨᱭᱟ ᱯᱮᱭᱟ ᱠᱚᱢᱮᱱᱴ ᱵᱚᱱ ᱧᱮᱞ ᱞᱮᱜᱮ᱾ ᱚᱱᱠᱟᱜᱮ ᱱᱚᱜᱼᱚᱭ ᱨᱟᱡᱽᱠᱩᱢᱟᱨ ᱚᱞ ᱠᱟᱫᱟᱭ, "ᱢᱚᱴᱩ ᱯᱟᱛᱞᱩ ᱞᱮᱠᱟ ᱠᱟᱨᱴᱩᱱ ᱵᱮᱱᱟᱣ ᱢᱮ ᱴᱩᱰᱩ ᱫᱟ᱾" ᱟᱹᱰᱤ ᱟᱭᱢᱟ ᱥᱟᱨᱦᱟᱣ ᱱᱚᱣᱟ ᱠᱚᱢᱮᱱᱴ ᱞᱟᱹᱜᱤᱫ, ᱟᱨ ᱱᱚᱣᱟ ᱟᱹᱰᱤ ᱵᱷᱟᱹᱜᱤ ᱰᱤᱢᱟᱱᱰ ᱮᱢ ᱫᱚᱦᱚ ᱠᱟᱫᱟ᱾ ᱤᱧ ᱦᱚᱸ ᱱᱚᱣᱟ ᱱᱤᱭᱮ ᱪᱤᱱᱛᱟᱹ ᱵᱷᱟᱵᱽᱱᱟᱣ ᱠᱟᱫᱤᱧ, ᱦᱚᱭᱛᱳ ᱚᱠᱛᱚ ᱨᱮᱭᱟᱜ ᱛᱟᱺᱜᱤ ᱨᱮ ᱱᱚᱝᱠᱟ ᱦᱚᱭᱛᱳ ᱯᱚᱨᱚᱵᱚᱨᱛᱤ ᱠᱟᱞᱨᱮ ᱵᱮᱱᱟᱣᱤᱧ, ᱱᱚᱣᱟ ᱦᱚᱧ ᱵᱷᱟᱹᱵᱤᱣ ᱠᱟᱫᱟ᱾ ᱛᱚ ᱚᱠᱛᱚ ᱜᱮᱭ ᱞᱟᱹᱭᱟ ᱱᱚᱣᱟ ᱫᱚ ᱦᱟᱸᱜ᱾ ᱱᱮᱠᱥᱴ ᱠᱚᱢᱮᱱᱴ ᱟᱠᱟᱫᱟᱭ ᱚᱢᱤᱭᱚ ᱠᱩᱢᱟᱨ ᱢᱩᱨᱢᱩ, ᱞᱟᱹᱭ ᱟᱠᱟᱫᱟᱭ, "ᱠᱚᱢᱮᱰᱤ ᱫᱚ ᱱᱟᱯᱟᱭ ᱜᱮ ᱦᱩᱭ ᱟᱠᱟᱱᱟ, ᱢᱮᱱᱠᱷᱟᱱ ᱮᱱᱤᱢᱮᱥᱚᱱ ᱪᱷᱚᱵᱤ ᱫᱚ ᱥᱟᱱᱛᱟᱲᱟᱜ ᱢᱩᱴᱷᱟᱹᱱ ᱦᱩᱭ ᱞᱮᱱᱠᱷᱟᱱ ᱵᱮᱥ ᱠᱚᱜᱼᱟ᱾" ᱱᱚᱣᱟ ᱦᱚᱸ ᱟᱹᱰᱤ ᱱᱟᱯᱟᱭ, ᱟᱹᱰᱤ ᱱᱟᱯᱟᱭ ᱦᱩᱫᱤᱥᱮᱢ ᱩᱫᱩᱜ ᱟᱠᱟᱫᱟ, ᱥᱮ ᱟᱹᱰᱤ ᱱᱟᱯᱟᱭ ᱠᱟᱛᱷᱟᱢ ᱞᱟᱹᱭ ᱟᱠᱟᱫᱟ᱾ ᱥᱟᱱᱛᱟᱲ ᱢᱩᱴᱷᱟᱹᱱ ᱦᱩᱭ ᱞᱮᱱᱠᱷᱟᱱ ᱢᱟ ᱵᱮᱥ ᱠᱚᱜ ᱜᱮ, ᱢᱮᱱᱠᱷᱟᱱ ᱱᱤᱛ ᱫᱚ ᱚᱱᱠᱟ ᱥᱚᱢᱵᱷᱚᱵ ᱵᱟᱝ ᱦᱩᱭᱩᱜ ᱠᱟᱱᱟ᱾ ᱛᱚᱵᱮ ᱦᱮᱸ, ᱟᱥᱟ ᱫᱚᱦᱚᱭ ᱯᱮ, ᱱᱚᱣᱟ ᱱᱤᱭᱮ ᱦᱚᱸ ᱠᱟᱹᱴᱤᱡ ᱵᱷᱟᱹᱵᱤᱣ ᱟᱠᱟᱫ ᱜᱤᱭᱟᱹᱧ, ᱦᱚᱭᱛᱚ ᱱᱚᱣᱟ ᱱᱤᱭᱮ ᱦᱚᱸᱯᱮ ᱧᱟᱢᱟ, ᱥᱟᱱᱛᱟᱲ ᱢᱩᱴᱷᱟᱹᱱ ᱞᱮᱱᱠᱷᱟᱱ ᱢᱟ ᱵᱷᱟᱹᱜᱤ ᱦᱩᱭ ᱠᱚᱜ ᱜᱮ᱾ ᱛᱚᱵᱮ ᱦᱮᱸ, ᱫᱮᱠᱷᱟ ᱡᱟᱠ ᱛᱤᱱ ᱥᱟᱺᱜᱤᱧ ᱦᱩᱭᱩᱜ ᱠᱟᱱᱟ᱾ ᱡᱩᱫᱤ ᱪᱮᱱᱮᱞ ᱴᱷᱤᱠ ᱛᱟᱦᱮᱱᱟ, ᱱᱚᱝᱠᱟ ᱵᱷᱟᱜᱮ ᱜᱮ ᱪᱟᱹᱞᱩ ᱤᱫᱤᱜᱼᱟ, ᱮᱱᱠᱷᱟᱱ ᱫᱚ ᱦᱚᱭᱛᱚ ᱧᱟᱢ ᱫᱟᱲᱮᱭᱟᱜᱼᱟ ᱯᱮ ᱥᱮ᱾ ᱟᱨ ᱱᱚᱝᱠᱟ ᱜᱮ ᱥᱟᱱᱟᱢ ᱠᱚ ᱠᱚᱢᱮᱱᱴ ᱯᱮ, ᱠᱚᱢᱮᱱᱴ ᱛᱟᱞᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱦᱩᱭᱩᱜ ᱠᱟᱱᱟ, ᱵᱟᱹᱲᱤᱡ ᱥᱮ ᱢᱚᱡᱽ, ᱟᱨ ᱪᱮᱫ ᱞᱮᱠᱟᱱᱟᱜ ᱵᱷᱤᱰᱤᱭᱳ ᱯᱮ ᱪᱟᱹᱭ ᱠᱟᱱᱟ, ᱱᱚᱝᱠᱟ ᱥᱟᱱᱟᱢᱟᱜ ᱠᱟᱛᱷᱟ ᱠᱚᱢᱮᱱᱴ ᱛᱟᱞᱟᱛᱮ ᱞᱟᱹᱭ ᱯᱮ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱠᱚᱢᱮᱱᱴ ᱯᱮ, ᱟᱨ ᱜᱟᱛᱮ ᱴᱷᱮᱱ ᱦᱚᱸ ᱥᱮᱭᱟᱨ ᱯᱮ᱾ ᱛᱚ ᱴᱷᱤᱠ ᱜᱮᱭᱟ, ᱚᱱᱠᱟ ᱜᱮ ᱛᱮᱦᱮᱧ ᱞᱮᱠᱟ ᱫᱚ᱾